ᱤᱭᱩᱴᱩᱵᱽ ᱪᱮᱱᱮᱞ ᱴᱩᱰᱩ ᱛᱟᱠᱮᱨ ᱟᱲᱟᱝ ᱯᱟᱦᱴᱟ ᱠᱷᱚᱱ ᱥᱟᱱᱟᱢ ᱠᱚᱜᱮ ᱞᱟᱥᱟᱬᱦᱮᱫ ᱡᱚᱦᱟᱨ᱾ ᱛᱚ ᱵᱚᱭᱦᱟ ᱟᱨ ᱢᱤᱥᱤ ᱠᱚ, ᱱᱚᱣᱟ ᱞᱚᱠᱰᱟᱣᱩᱱ ᱨᱮ ᱟᱵᱚ ᱴᱷᱮᱱ ᱚᱠᱛᱚ ᱢᱮᱱᱟᱜᱼᱟ᱾ ᱱᱚᱣᱟ ᱞᱚᱠᱰᱟᱣᱩᱱ ᱨᱮ ᱟᱵᱚ ᱵᱚᱱ ᱪᱮᱫᱟ ᱯᱚᱱᱰᱤᱛ ᱜᱩᱨᱩ ᱜᱚᱢᱠᱮ ᱨᱚᱜᱷᱩᱱᱟᱛᱷ ᱢᱩᱨᱢᱩ ᱛᱤᱠᱤᱱ ᱠᱤᱱ ᱪᱤᱛᱟᱹᱨ ᱠᱤᱱ ᱵᱮᱱᱟᱣ ᱦᱚᱴᱚ ᱟᱠᱟᱫ ᱵᱚᱱ, ᱚᱱᱟ ᱪᱤᱛᱟᱹᱨ ᱚᱠᱟ ᱞᱮᱠᱟ ᱵᱚᱱ ᱟᱲᱟᱝᱟᱜ ᱠᱟᱱᱟ, ᱚᱱᱟ ᱛᱮᱦᱮᱧ ᱱᱚᱰᱮ ᱵᱚᱱ ᱪᱮᱫᱟ᱾ ᱱᱚᱜᱼᱚᱭ ᱟᱸᱡᱚᱢ ᱛᱟᱵᱚᱱ ᱯᱮ, ᱚᱱᱟ ᱨᱮᱱᱟᱜ ᱟᱲᱟᱝ ᱞᱤᱧ ᱞᱟᱹᱭᱮᱜᱼᱟ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱢ, ᱩᱭ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱱᱚᱣᱟ ᱚᱞ ᱪᱤᱠᱤ ᱦᱩᱭᱩᱜ ᱠᱟᱱᱟ 30 ᱪᱤᱠᱤ᱾ ᱱᱚᱣᱟ 30 ᱪᱤᱠᱤ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱚᱱᱟ ᱠᱚ ᱦᱩᱭᱩᱜ ᱠᱟᱱᱟ, ᱱᱚᱣᱟ ᱡᱟᱦᱟᱸ ᱵᱚᱱ ᱢᱮᱱᱟᱜ ᱛᱟᱵᱚᱱᱟ, ᱱᱚᱜᱼᱚᱭ ᱞᱤᱧ ᱜᱟᱨᱟᱜ ᱠᱟᱱ, ᱱᱚᱣᱟ ᱚ, ᱟ, ᱤ, ᱩ, ᱮ, ޫ, ᱱᱚᱣᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ, ᱡᱟᱦᱟᱸ ᱵᱚᱱ ᱢᱮᱛᱟᱜ ᱠᱟᱱᱟ, ᱱᱚᱣᱟ ᱫᱚ ᱤᱝᱞᱤᱥ ᱛᱮᱫᱚ ᱵᱷᱟᱣᱮᱞ᱾ ᱟᱨ ᱡᱟᱦᱟᱸ ᱵᱟᱹᱲᱛᱤ ᱥᱟᱨᱮᱡ ᱮᱱᱟ, ᱱᱚᱣᱟ ᱫᱚ ᱦᱩᱭᱩᱜ ᱠᱟᱱᱟ ᱠᱮᱪᱮᱫ ᱟᱲᱟᱝ ᱚᱞ᱾ ᱱᱚᱜᱼᱚ ᱱᱚᱣᱟ ᱡᱟᱦᱟᱸ ᱥᱟᱨᱮᱡ ᱟᱠᱟᱱᱟ, ᱱᱚᱣᱟ ᱚᱛ ᱠᱷᱚᱱ ᱚᱞ ᱦᱟᱹᱨᱤᱡ, ᱟᱠ ᱠᱷᱚᱱ ᱟᱹᱣ ᱦᱟᱹᱨᱤᱡ, ᱤᱥ ᱠᱷᱚᱱ ᱤᱨ ᱦᱟᱹᱨᱤᱡ, ᱩᱪ ᱠᱷᱚᱱ ᱩᱭ ᱦᱟᱹᱨᱤᱡ, ᱮᱯ ᱠᱷᱚᱱ ᱮᱲ ᱦᱟᱹᱨᱤᱡ, ᱚᱴ ᱠᱷᱚᱱ ᱚᱦ ᱦᱟᱹᱨᱤᱡ᱾ ᱱᱚᱣᱟ ᱠᱚᱫᱚ ᱦᱩᱭᱱᱟ ᱠᱮᱪᱮᱫ ᱟᱲᱟᱝ ᱚᱞ᱾ ᱱᱚᱣᱟ ᱠᱮᱪᱮᱫ ᱟᱲᱟᱝ ᱚᱞ ᱠᱚ ᱫᱚ ᱟᱵᱚ ᱤᱝᱞᱤᱥ ᱛᱮᱫᱚ ᱵᱚᱱ ᱢᱮᱛᱟᱜ ᱠᱟᱱᱟ ᱱᱟᱦᱟᱜ ᱠᱚᱱᱥᱚᱱᱟᱱᱴ, ᱱᱚᱣᱟ ᱠᱮᱪᱮᱫ ᱟᱲᱟᱝ ᱚᱞ ᱟᱨᱦᱚᱸ ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱚᱱᱟ ᱯᱩᱱ ᱦᱟᱹᱴᱤᱧ ᱦᱟᱸᱜ ᱚᱠᱟ ᱠᱚ ᱦᱟᱹᱴᱤᱧ ᱟᱠᱟᱱᱟ, ᱚᱱᱟ ᱞᱤᱧ ᱞᱟᱹᱭᱮᱜᱼᱟ᱾ ᱱᱚᱜᱼᱚ ᱱᱟ ᱡᱟᱦᱟᱸ ᱵᱚᱱ ᱢᱮᱛᱟᱜ ᱠᱟᱱᱟ ᱚᱛ ᱠᱷᱚᱱ ᱚ ᱦᱟᱹᱨᱤᱡ, ᱱᱚᱣᱟ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱱᱚᱣᱟ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱚᱜ ᱠᱷᱚᱱ ᱚᱜ ᱦᱟᱹᱨᱤᱡ, ᱱᱚᱣᱟ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱱᱚᱜᱼᱚ ᱱᱟ ᱠᱚᱫᱚ ᱛᱟᱹᱯᱩᱜ ᱠᱮᱪᱮᱫ ᱟᱲᱟᱝ᱾ ᱟᱨ ᱚᱝ ᱠᱷᱚᱱ ᱚᱝ ᱦᱟᱹᱨᱤᱡ, ᱚᱝ ᱠᱷᱚᱱ ᱚᱝ ᱦᱟᱹᱨᱤᱡ, ᱱᱚᱣᱟ ᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ᱾ ᱚᱞ ᱠᱷᱚᱱ ᱚᱦ ᱦᱟᱹᱨᱤᱡ, ᱱᱚᱣᱟ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ᱾ ᱜᱨᱟᱢᱟᱨ ᱫᱨᱤᱥᱴᱤ ᱛᱮ ᱱᱚᱣᱟ ᱠᱮᱪᱮᱫ ᱟᱲᱟᱝ ᱫᱚ ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱟᱨ ᱱᱚᱣᱟ ᱴᱳᱴᱟᱞ ᱱᱟᱦᱟᱜ, ᱴᱳᱴᱟᱞ 30 ᱪᱤᱠᱤ, ᱱᱚᱣᱟ ᱯᱩᱭᱞᱩ ᱫᱚ ᱱᱟᱦᱟᱜ ᱵᱟᱨ ᱦᱟᱹᱴᱤᱧ ᱨᱮ ᱦᱟᱹᱴᱤᱧ ᱮᱱᱟ, ᱨᱟᱦᱟ ᱟᱲᱟᱝ ᱚᱞ ᱟᱨ ᱠᱮᱪᱮᱫ ᱟᱲᱟᱝ ᱚᱞ᱾ ᱟᱨᱦᱚᱸ ᱚᱱᱟ ᱠᱮᱪᱮᱫ ᱟᱲᱟᱝ ᱫᱚ ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱚᱱᱟ 30 ᱪᱤᱠᱤ ᱵᱷᱮᱜᱮᱫ ᱟᱨ ᱛᱤᱱᱟᱹᱝ ᱜᱟᱱ ᱡᱟᱯᱟᱜ ᱪᱤᱠᱤ ᱢᱮᱱᱟᱜᱼᱟ᱾ ᱚᱱᱟ ᱡᱟᱯᱟᱜ ᱪᱤᱠᱤ ᱠᱚᱫᱚ ᱦᱩᱭᱩᱜ ᱠᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱟᱨ ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱨ᱾ ᱱᱚᱣᱟ ᱠᱚᱫᱚ ᱦᱩᱭᱱᱟ ᱡᱟᱯᱟᱜ ᱪᱤᱠᱤ᱾ ᱛᱚ ᱱᱚᱣᱟ ᱠᱚ ᱡᱟᱯᱟᱜ ᱪᱤᱠᱤ ᱚᱠᱟ ᱠᱚᱨᱮ ᱡᱟᱯᱟᱜᱚᱜᱼᱟ, ᱱᱚᱣᱟ ᱫᱚ ᱫᱚᱥᱟᱨ ᱮᱯᱤᱥᱳᱰ ᱨᱮᱵᱚᱱ ᱵᱟᱲᱟᱭᱟ᱾ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ ᱟᱨ ᱫᱤᱱᱟᱹᱢ ᱦᱤᱞᱳᱜ ᱥᱚᱸᱜᱮ ᱵᱚᱱ ᱵᱟᱲᱟᱭ ᱫᱟᱲᱮᱭᱟᱜᱼᱟ᱾ ᱱᱟᱣᱟ ᱱᱟᱣᱟ ᱮᱯᱤᱥᱳᱰ ᱛᱤᱥ ᱞᱤᱧ ᱚᱰᱚᱠᱮᱜᱼᱟ, ᱥᱚᱸᱜᱮ ᱵᱚᱱ ᱵᱟᱲᱟᱭ ᱫᱟᱲᱮᱭᱟᱜᱼᱟ᱾